ᱦᱮᱸ, ᱠᱟᱛᱷᱟ ᱫᱚ ᱥᱳᱥᱟᱞ ᱢᱤᱰᱤᱭᱟ ᱠᱚᱨᱮ ᱡᱚᱛᱚ ᱦᱚᱲ ᱜᱮᱵᱚᱱ ᱧᱮᱞ ᱧᱟᱢᱮᱫ ᱜᱮᱭᱟ᱾ ᱦᱮᱸ, ᱟᱵᱚ ᱥᱩᱱᱫᱚᱨ ᱢᱳᱦᱚᱱ ᱦᱮᱢᱵᱨᱚᱢ ᱱᱟᱦᱟᱜ ᱟᱵᱚ ᱪᱮᱛᱟᱱ, ᱢᱟᱱᱮ, ᱳᱭᱮᱥᱴ ᱵᱮᱝᱜᱚᱞ ᱨᱮᱱ ᱦᱚᱲ, ᱥᱟᱹᱨᱤ ᱫᱷᱚᱨᱚᱢ ᱨᱮᱱ ᱦᱚᱲ, ᱮᱥᱮᱠᱟ ᱨᱮᱱ ᱦᱚᱲ, ᱯᱷᱟᱭᱴᱟᱨ ᱜᱨᱩᱯ, ᱡᱚᱛᱚ ᱠᱚ ᱥᱟᱞᱟᱜ ᱢᱮᱥᱟ ᱠᱟᱛᱮ ᱜᱮ ᱦᱟᱸᱜ ᱟᱹᱰᱤ ᱠᱤᱪᱷᱩ ᱨᱚᱲ ᱯᱟᱨᱚᱢ ᱟᱠᱟᱫᱟᱭ᱾ ᱟᱫᱚ ᱱᱚᱣᱟ ᱚᱠᱟ ᱞᱮᱠᱟ ᱵᱚᱱ ᱧᱮᱞᱟ ᱟᱵᱚ? ᱠᱟᱛᱷᱟ ᱫᱚ ᱫᱷᱚᱨᱚᱢ ᱤᱫᱤ ᱠᱟᱛᱮ ᱡᱟᱦᱟᱸ ᱩᱱᱠᱩ ᱠᱚ ᱢᱮᱱ ᱞᱟᱹᱜᱤᱫᱚᱜ ᱠᱟᱱ ᱥᱮ ᱥᱩᱱᱫᱚᱨ ᱢᱳᱦᱚᱱᱮ ᱢᱮᱱᱮᱫ, ᱟᱫᱚ ᱤᱧ ᱫᱚ ᱚᱱᱟ ᱫᱚ ᱵᱟᱹᱧ ᱦᱮᱸ ᱦᱩᱢᱟᱹᱱ ᱟᱛᱟᱭ ᱠᱟᱱᱟ᱾ ᱟᱪᱪᱷᱟ᱾ ᱠᱟᱨᱚᱱ ᱫᱚ ᱱᱚᱣᱟ ᱡᱮ ᱟᱡ ᱡᱟᱦᱟᱸ ᱥᱟᱨᱱᱟ ᱫᱷᱚᱨᱚᱢᱮ ᱯᱨᱚᱛᱤᱥᱴᱷᱟ ᱞᱟᱹᱜᱤᱫᱚᱜ ᱠᱟᱱᱟ ᱥᱮ ᱢᱮᱱ ᱞᱟᱹᱜᱤᱫᱚᱜ ᱠᱟᱱᱟ, ᱥᱟᱱᱛᱟᱲᱟᱜ ᱫᱷᱚᱨᱚᱢ ᱫᱚ ᱥᱟᱨᱱᱟ᱾ ᱵᱟᱝᱢᱟ ᱜᱩᱨᱩ ᱜᱚᱢᱠᱮ ᱱᱚᱣᱟ ᱠᱟᱛᱷᱟᱭ ᱞᱟᱹᱭ ᱦᱚᱴᱚ ᱟᱠᱟᱫᱼᱟ ᱟᱭᱟᱜ ᱦᱤᱛᱟᱹᱞ ᱨᱮ᱾ ᱟᱨ ᱟᱵᱚ ᱫᱚ ᱠᱟᱛᱷᱟᱭ ᱚᱱᱟ ᱦᱤᱛᱟᱹᱞ ᱵᱟᱵᱚᱱ ᱯᱟᱲᱦᱟᱣ ᱟᱠᱟᱫᱼᱟ, ᱥᱟᱹᱨᱤ ᱫᱷᱚᱨᱚᱢ ᱦᱚᱲ ᱫᱚ᱾ ᱟᱨ ᱦᱟᱸᱰᱮ ᱱᱟᱰᱮ ᱵᱚᱱ ᱢᱮᱱ ᱵᱟᱲᱟᱭᱮᱫᱟ, ᱱᱚᱝᱠᱟᱱ ᱢᱤᱫᱴᱤᱡ ᱠᱟᱛᱷᱟ ᱥᱮ ᱱᱚᱝᱠᱟᱭ ᱚᱵᱷᱤᱡᱳᱜᱽ ᱮᱫᱟ, ᱮᱵᱚᱝ ᱵᱷᱟᱥᱟ ᱟᱹᱰᱤ ᱵᱟᱝ ᱴᱷᱤᱠᱮ ᱵᱮᱣᱦᱟᱨ ᱟᱠᱟᱫᱟ᱾ ᱟᱫᱚ ᱯᱨᱚᱛᱷᱚᱢ ᱠᱟᱛᱷᱟ ᱦᱩᱭᱩᱜ ᱠᱟᱱᱟ, ᱟᱢ ᱫᱚ ᱥᱚᱢᱟᱞᱳᱪᱚᱱᱟ ᱫᱚ ᱦᱮᱸ, ᱥᱚᱢᱟᱞᱳᱪᱚᱱᱟ ᱫᱟᱲᱮᱭᱟᱜ ᱟᱢ, ᱚᱸᱰᱮ ᱡᱩᱠᱛᱤ ᱯᱨᱚᱛᱤᱥᱴᱷᱟᱭ ᱛᱟᱢ ᱥᱮ ᱡᱩᱠᱛᱤ ᱮᱢ ᱢᱮ, ᱟᱨ ᱵᱷᱟᱥᱟ ᱫᱚ ᱟᱞᱚᱢ ᱵᱟᱹᱲᱤᱡᱟ᱾ ᱱᱚᱣᱟ ᱜᱮ ᱠᱟᱱᱟ ᱤᱧᱟᱹᱜ ᱠᱟᱛᱷᱟ ᱫᱚ᱾ ᱥᱚᱢᱟᱞᱳᱪᱚᱱᱟ ᱫᱚ ᱦᱮᱸ, ᱟᱢ ᱥᱚᱢᱟᱞᱳᱪᱚᱱᱟ ᱫᱟᱲᱮᱭᱟᱜ ᱟᱢ᱾ ᱦᱳᱭ, ᱦᱳᱭ, ᱱᱚᱣᱟ ᱫᱚ ᱢᱮᱱᱠᱷᱟᱱ ᱵᱷᱟᱥᱟ ᱫᱚ ᱪᱮᱫᱟᱜ ᱮᱢ ᱵᱟᱹᱲᱤᱡ ᱮᱫ ᱛᱟᱢᱟ? ᱫᱚᱥᱟᱨ ᱠᱟᱛᱷᱟ, ᱟᱡ ᱡᱟᱦᱟᱸᱭ ᱢᱮᱱ ᱮᱫᱟ ᱥᱟᱨᱱᱟ, ᱟᱫᱚ ᱤᱧ ᱡᱟᱦᱟᱸ ᱛᱤᱱᱟᱹᱜ ᱤᱧ ᱵᱟᱲᱟᱭ ᱟᱠᱟᱫᱼᱟ, ᱥᱟᱨᱱᱟ ᱠᱟᱛᱷᱟ ᱨᱮᱭᱟᱜ ᱢᱟᱱᱮ ᱫᱚ ᱦᱩᱭᱩᱜ ᱠᱟᱱᱟ ᱱᱚᱣᱟ ᱡᱮ ᱥᱩᱠ ᱫᱩᱠ, ᱟᱱᱚᱱᱫᱚ ᱵᱮᱫᱚᱱᱟ, ᱛᱤᱛᱟ, ᱢᱤᱴᱷᱟ, ᱱᱚᱣᱟ ᱠᱚ ᱚᱱᱩᱵᱷᱚᱵ ᱥᱮ ᱚᱱᱩᱵᱷᱩᱛᱤ ᱜᱮ ᱠᱟᱱᱟ ᱥᱟᱨᱱᱟ᱾ ᱟᱵᱚ ᱦᱚᱲ ᱛᱮ ᱞᱟᱹᱭ ᱞᱮᱠᱷᱟᱡ ᱫᱚ ᱢᱟᱱᱮ ᱦᱮᱣᱮᱨ ᱠᱟᱥᱟ, ᱥᱤᱵᱤᱞ ᱥᱟᱵᱟᱜ, ᱥᱩᱠ ᱫᱩᱠ, ᱦᱮᱸ, ᱱᱚᱣᱟ ᱠᱚ ᱟᱹᱭᱠᱟᱹᱣ ᱜᱮ ᱥᱟᱨᱱᱟ ᱠᱟᱛᱷᱟ ᱛᱮ ᱵᱩᱡᱷᱟᱹᱜᱼᱟ, ᱦᱮᱸ ᱥᱮ ᱵᱟᱝ? ᱦᱮᱸ, ᱱᱚᱣᱟ ᱠᱟᱛᱷᱟ ᱫᱚ ᱦᱮᱡ ᱟᱠᱟᱱᱟ ᱠᱩᱲᱩᱠ ᱞᱮᱝᱜᱩᱭᱮᱡᱽ ᱠᱷᱚᱡ᱾ ᱛᱩᱲᱩᱠ ᱯᱟᱹᱨᱥᱤ᱾ ᱠᱩᱲᱩᱠ᱾ ᱠᱩᱲᱩᱠ, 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 ᱟᱪᱪᱷᱟ, ᱦᱮᱸ, ᱤᱧ ᱵᱷᱩᱞᱤᱧ ᱢᱮᱱ, ᱠᱩᱲᱩᱠ᱾ ᱦᱮᱡ ᱟᱠᱟᱱᱟ᱾ ᱠᱟᱨᱚᱱ ᱱᱚᱣᱟ ᱫᱚ ᱩᱱᱠᱩᱣᱟᱜ ᱞᱟᱦᱟ ᱠᱷᱚᱱ ᱜᱮ ᱢᱮᱱᱟᱜᱼᱟ᱾ ᱟᱵᱚᱣᱟᱜ ᱡᱮᱢᱚᱱ ᱵᱤᱱᱛᱤ ᱵᱟᱠᱷᱮᱲ, ᱡᱚᱢ ᱥᱤᱢ ᱵᱤᱱᱛᱤ, ᱱᱚᱣᱟ ᱫᱚ ᱩᱱᱫᱤᱱ ᱫᱚ ᱵᱟᱝ ᱚᱞ ᱟᱠᱟᱱᱟ᱾ ᱢᱮᱱᱠᱷᱟᱱ ᱱᱤᱛᱚᱜ ᱫᱚᱵᱚᱱ ᱚᱞ ᱥᱟᱢᱴᱟᱣ ᱮᱫᱟ᱾ ᱟᱫᱚ ᱵᱟᱝ ᱚᱞ ᱟᱠᱟᱱ ᱨᱮᱦᱚᱸ ᱵᱤᱱᱛᱤ ᱵᱟᱠᱷᱮᱲ ᱨᱮᱛᱚ ᱢᱮᱱᱟᱜ ᱜᱮᱛᱟ ᱵᱚᱱᱟ᱾ ᱦᱮᱸ, ᱱᱚᱰᱮ ᱠᱟᱹᱴᱤᱡ ᱤᱧ ᱡᱩᱴᱤᱡ ᱟᱛᱟᱢ ᱠᱟᱱᱟ ᱡᱮ ᱛᱟᱦᱞᱮ ᱱᱚᱝᱠᱟ ᱧᱮᱞᱚᱜ ᱠᱟᱱᱟ, ᱢᱟᱱᱮ ᱥᱟᱹᱨᱤ ᱫᱷᱚᱨᱚᱢ ᱫᱚ ᱵᱤᱱᱛᱤ ᱪᱮᱛᱟᱱ ᱛᱮ ᱦᱟᱨᱟ ᱵᱩᱨᱩ ᱟᱠᱟᱱᱟ, ᱦᱮᱡ ᱟᱹᱜᱩ ᱟᱠᱟᱱᱟ᱾ ᱦᱮᱸ, ᱦᱮᱸ᱾ ᱟᱨ ᱱᱩᱠᱩ ᱥᱩᱱᱫᱚᱨ ᱢᱳᱦᱚᱱ ᱦᱮᱢᱵᱨᱚᱢ ᱥᱮ ᱥᱟᱨᱱᱟ ᱫᱷᱚᱨᱚᱢ ᱦᱚᱲ ᱠᱚ ᱱᱟᱦᱟᱜ ᱟᱵᱚ ᱦᱚᱲ ᱦᱚᱯᱚᱱ ᱠᱚᱜᱮ ᱡᱟᱦᱟᱸ ᱠᱚ ᱫᱟᱹᱵᱤ ᱞᱟᱹᱜᱤᱫᱚᱜ ᱠᱟᱱᱟ, ᱩᱱᱠᱩᱣᱟᱜ ᱫᱚ ᱦᱟᱸᱜ ᱱᱚᱝᱠᱟ ᱧᱮᱞᱚᱜ ᱠᱟᱱᱟ, ᱛᱤᱱᱟᱹᱜ ᱥᱚᱴᱷᱤᱠ ᱥᱮ ᱵᱟᱝ ᱚᱱᱟ ᱱᱟᱦᱟᱜ ᱦᱮᱸ ᱵᱟᱝ ᱟᱹᱛᱤᱧ ᱢᱮ, ᱡᱮ ᱩᱱᱠᱩ ᱫᱚ ᱦᱤᱛ ᱚᱞ, ᱦᱤᱛᱟᱹᱞ, ᱥᱟᱨᱱᱟ ᱫᱷᱚᱨᱚᱢ ᱦᱤᱛᱟᱹᱞᱟᱹᱭ ᱟᱨ ᱵᱟᱝ ᱦᱤᱛᱟᱹᱞ, ᱚᱱᱟ ᱚᱞ ᱪᱮᱛᱟᱱ ᱱᱟᱦᱟᱜ ᱴᱮᱦᱟᱸᱰᱚᱜ ᱠᱟᱱᱟ ᱥᱮ ᱵᱮᱨᱮᱫ ᱨᱟᱠᱟᱵ ᱠᱟᱱᱟ, ᱱᱚᱝᱠᱟ ᱤᱧ ᱫᱩᱧ ᱧᱮᱞ ᱧᱟᱢ ᱞᱮᱫ, ᱢᱟᱱᱮ ᱧᱮᱞ ᱧᱟᱢᱚᱜ ᱠᱟᱱᱟ ᱱᱚᱝᱠᱟ᱾ ᱟᱫᱚ ᱤᱧ ᱫᱩᱧ ᱢᱮᱱᱟ, ᱱᱚᱜᱼᱚ ᱱᱚᱣᱟ ᱦᱤᱛᱟᱹᱞ ᱠᱟᱛᱷᱟ, ᱱᱚᱜᱼᱚ ᱱᱟ ᱥᱚᱵᱫᱚ ᱜᱮ ᱥᱟᱱᱛᱟᱲᱤ ᱥᱚᱵᱫᱚ ᱫᱚ ᱵᱟᱝ ᱠᱟᱱᱟ᱾ ᱦᱤᱛ, ᱦᱤᱛ, ᱦᱮᱸ, ᱦᱤᱛ ᱠᱟᱛᱷᱟ ᱢᱟ ᱮᱴᱟᱜ ᱯᱟᱹᱨᱥᱤ ᱨᱮᱱᱟᱜ ᱠᱟᱱ ᱜᱮᱭᱟ ᱦᱤᱛ᱾ ᱟᱵᱚ ᱦᱚᱸ ᱯᱟᱥᱟᱯᱟᱥᱤ ᱦᱚᱭᱛᱳ ᱥᱩᱨ ᱥᱩᱯᱩᱨ ᱠᱟᱱ ᱜᱮᱭᱟ, ᱦᱮᱸ, ᱦᱤᱛ ᱞᱟᱹᱭ᱾ ᱟᱫᱚ ᱱᱚᱣᱟ ᱫᱚ ᱢᱚᱝᱜᱚᱞ ᱵᱟᱱᱤ ᱥᱮ ᱩᱯᱚᱫᱮᱥ ᱟᱨ ᱪᱮᱫ, ᱦᱮᱸ, ᱢᱚᱝᱜᱚᱞ, ᱢᱚᱝᱜᱚᱞ᱾ ᱢᱟᱱᱮ ᱥᱚᱝᱥᱠᱨᱤᱛ ᱠᱷᱚᱱ ᱦᱮᱡ ᱟᱠᱟᱱᱟ ᱥᱮ ᱟᱹᱜᱩ ᱟᱠᱟᱫᱟᱭ᱾ ᱧᱮᱞᱟᱢ, ᱩᱱᱤ ᱦᱤᱛᱟᱹᱞ ᱵᱳᱭ ᱚᱞ ᱨᱮᱭᱟᱜ ᱡᱟᱦᱟᱸ ᱴᱟᱭᱤᱯ, ᱟᱪᱪᱷᱟ, ᱟᱪᱪᱷᱟ, ᱟᱪᱪᱷᱟ᱾ ᱢᱤᱢᱤᱫ ᱜᱚᱴᱮᱡ ᱥᱞᱳᱠ ᱦᱮᱸ, ᱦᱮᱸ, ᱦᱮᱸ᱾ ᱞᱮᱠᱟ ᱢᱮᱱᱟᱜᱼᱟ᱾ ᱦᱮᱸ ᱥᱮ ᱵᱟᱝ? ᱦᱮᱸ, ᱦᱮᱸ᱾ ᱟᱫᱚ ᱥᱚᱝᱥᱠᱨᱤᱛ ᱨᱮᱢ ᱧᱮᱞᱟ ᱦᱤᱛᱳᱯᱚᱫᱮᱥ ᱢᱮᱱᱛᱮ᱾ ᱴᱷᱤᱠ, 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 ᱴᱷᱤᱠ᱾ ᱱᱚᱜᱼᱚ ᱱᱚᱣᱟ ᱠᱟᱛᱷᱟ ᱜᱮ ᱟᱹᱰᱤ ᱦᱚᱲ ᱠᱚᱴᱷᱮᱱ ᱤᱧ ᱟᱸᱡᱚᱢ ᱵᱟᱲᱟ ᱟᱠᱟᱫᱟ, ᱦᱤᱛᱳᱯᱚᱫᱮᱥ, ᱦᱤᱛ ᱩᱯᱚᱫᱮᱥ, ᱦᱮᱸ᱾ ᱦᱮᱸ᱾ ᱟᱫᱚ ᱱᱚᱜᱼᱚ ᱱᱚᱣᱟ ᱠᱟᱱᱟ ᱤᱧᱟᱹᱜ ᱵᱩᱡᱽ ᱛᱮᱫᱚ ᱡᱮ ᱦᱤᱛᱟᱹᱞ ᱫᱚ᱾ ᱴᱷᱤᱠ, ᱴᱷᱤᱠ, ᱱᱚᱣᱟ ᱠᱟᱛᱷᱟ ᱫᱚ ᱤᱧ ᱦᱚᱧ ᱥᱤᱠᱟᱹᱨᱟᱛᱟᱢ ᱠᱟᱱᱟ᱾ ᱠᱟᱨᱚᱱ ᱦᱩᱭᱩᱜ ᱠᱟᱱᱟ, ᱟᱨᱚ ᱯᱮ ᱯᱩᱱ ᱢᱚᱬᱮ ᱦᱚᱲ ᱴᱷᱮᱡ ᱱᱚᱣᱟ ᱠᱟᱛᱷᱟ ᱫᱚᱧ ᱟᱸᱡᱚᱢ ᱟᱠᱟᱫᱟ, ᱢᱟᱱᱮ ᱟᱢ ᱞᱮᱠᱟᱱ ᱜᱮ ᱵᱚᱭᱚᱥ ᱠᱚ, ᱠᱤᱪᱷᱩ ᱠᱚᱢ ᱟᱠᱚ, ᱟᱢ ᱠᱷᱚᱱᱟᱜ ᱠᱤᱪᱷᱩ ᱰᱷᱮᱨ ᱟᱠᱚ, ᱱᱚᱝᱠᱟᱱ ᱦᱚᱲ ᱠᱚᱴᱷᱮᱡ ᱦᱚᱸ ᱱᱚᱣᱟ ᱠᱟᱛᱷᱟᱧ ᱟᱸᱡᱚᱢ ᱟᱠᱟᱫᱟ᱾ ᱟᱫᱚ ᱩᱱᱟᱹᱜ ᱫᱚ ᱜᱩᱨᱩᱛᱛᱚ ᱵᱟᱹᱧ ᱮᱢ ᱟᱠᱟᱫᱟ᱾ ᱦᱮᱸ, ᱟᱫᱚ ᱱᱤᱛᱚᱜ ᱵᱩᱡᱩᱜ ᱠᱟᱱᱟ, ᱦᱮᱸ, ᱚᱱᱟ ᱠᱟᱱ ᱜᱮ ᱞᱮᱠᱟ ᱧᱮᱞᱚᱜ ᱠᱟᱱᱟ᱾ ᱴᱷᱤᱠ ᱚᱞ ᱨᱮᱭᱟᱜ ᱴᱟᱭᱤᱯ ᱦᱚᱸ ᱚᱱᱠᱟ ᱜᱮ᱾ ᱢᱟᱱᱮ ᱥᱞᱳᱠ, ᱢᱤᱢᱤᱫ ᱜᱚᱴᱮᱡ ᱥᱞᱳᱠ᱾ ᱚᱱᱟ ᱦᱚᱸ ᱚᱱᱠᱟᱱ ᱴᱟᱭᱤᱯ ᱜᱮᱭᱟ᱾ 3 ᱱᱚᱢᱵᱚᱨ ᱠᱟᱛᱷᱟ ᱫᱚ ᱦᱩᱭᱩᱜ ᱠᱟᱱᱟ, ᱚᱱᱮ ᱡᱟᱦᱟᱸ ᱦᱤᱛᱟᱹᱞ ᱫᱷᱚᱨᱚᱢ ᱯᱩᱛᱷᱤ ᱢᱮᱱᱛᱮ ᱠᱚ ᱢᱮᱱ ᱞᱟᱹᱜᱤᱫᱚᱜ ᱠᱟᱱ, ᱟᱫᱚ ᱚᱱᱟ ᱨᱮᱫᱚ ᱟᱵᱚᱣᱟᱜ ᱚᱠᱟ ᱞᱮᱠᱟ ᱠᱟᱛᱮᱫ ᱵᱚᱱ ᱵᱷᱟᱸᱰᱟᱱᱚᱜᱼᱟ, ᱚᱠᱟ ᱞᱮᱠᱟ ᱠᱟᱛᱮᱫ ᱵᱚᱱ ᱵᱟᱯᱞᱟᱜᱼᱟ, ᱚᱠᱟ ᱞᱮᱠᱟ ᱠᱟᱛᱮᱫ ᱵᱚᱱ ᱪᱷᱟᱹᱴᱭᱟᱹᱨᱚᱜᱼᱟ, ᱱᱚᱜᱼᱚᱭ ᱡᱮ ᱱᱚᱜᱼᱚ ᱱᱚᱣᱟ ᱠᱚ ᱡᱤᱱᱤᱥ, ᱥᱮ ᱟᱵᱚᱨᱮᱱ ᱵᱚᱸᱜᱟ ᱵᱩᱨᱩ ᱚᱠᱟ ᱞᱮᱠᱟ ᱠᱟᱛᱮ ᱵᱚᱱ ᱵᱚᱸᱜᱟ ᱵᱩᱨᱩ ᱟᱠᱚᱣᱟ, ᱱᱚᱜᱼᱚ ᱱᱚᱣᱟ ᱠᱚ ᱡᱤᱱᱤᱥ ᱫᱚ ᱚᱱᱟ ᱨᱮᱫᱚ ᱵᱟᱹᱱᱩᱜᱼᱟ᱾ ᱚᱱᱟ ᱨᱮᱫᱚ ᱚᱱᱟ ᱠᱚ ᱡᱤᱱᱤᱥ ᱫᱚ ᱵᱟᱹᱱᱩᱜᱼᱟ᱾ ᱴᱷᱤᱠ᱾ ᱢᱤᱫ ᱥᱞᱳᱠ ᱨᱮᱦᱚᱸ ᱚᱱᱟ ᱠᱚ ᱵᱷᱟᱸᱜᱟᱣ ᱠᱟᱛᱮᱫ ᱫᱚ ᱵᱟᱹᱱᱩᱜᱼᱟ᱾ ᱥᱟᱵ ᱢᱮ, ᱞᱩᱜᱩ ᱵᱩᱨᱩ ᱜᱷᱟᱱᱴᱟ, ᱮᱨᱯᱚᱨᱮ ᱢᱟᱱ ᱵᱤᱨ, ᱥᱤᱧ ᱵᱤᱨ᱾ ᱮᱨᱯᱚᱨᱮ ᱫᱟᱸᱥᱟᱭ ᱨᱮ ᱚᱱᱮ ᱠᱚ ᱥᱮᱨᱮᱧ ᱟᱠᱟᱫ ᱡᱮ ᱯᱩᱦᱩ ᱠᱚᱠᱚ ᱟᱬᱜᱚᱭᱮᱱ ᱫᱚ᱾ ᱴᱷᱤᱠ, ᱴᱷᱤᱠ᱾ ᱚᱠᱚᱭ ᱜᱩᱨᱩ ᱩᱨᱮᱞ ᱛᱮ ᱯᱩᱦᱩ ᱫᱚᱠᱚ ᱟᱬᱜᱚᱭᱮᱱ, ᱦᱳᱭ᱾ ᱛᱚ, ᱱᱚᱜᱼᱚ ᱱᱚᱣᱟ ᱠᱚ ᱠᱟᱛᱷᱟ ᱨᱮᱭᱟᱜ ᱵᱷᱮᱫ, ᱚᱱᱟ ᱨᱮ ᱠᱤ ᱵᱷᱟᱸᱜᱟᱣ ᱢᱮᱱᱟᱜᱼᱟ? ᱵᱟᱝ ᱱᱟᱦᱟᱜ, ᱚᱱᱠᱟ ᱫᱚ᱾ ᱚᱱᱠᱟᱱᱟᱜ ᱠᱟᱛᱷᱟ ᱫᱚ ᱵᱟᱭ ᱞᱟᱹᱭ ᱠᱟᱫᱟ᱾ ᱵᱟᱝ ᱧᱟᱢ ᱟᱠᱟᱱᱟ᱾ ᱛᱟᱦᱞᱮ ᱱᱚᱣᱟ ᱫᱚ ᱪᱤᱠᱟᱹᱛᱮ ᱫᱷᱚᱨᱚᱢ ᱯᱩᱛᱷᱤ ᱫᱚ ᱦᱩᱭᱩᱜᱼᱟ? ᱮᱠᱫᱚᱢ ᱥᱚᱴᱷᱤᱠ ᱠᱚᱥᱪᱮᱱ᱾ ᱫᱷᱚᱨᱚᱢ ᱯᱩᱛᱷᱤ ᱫᱚ ᱛᱚᱠᱷᱚᱱᱮ ᱦᱩᱭᱩᱜᱼᱟ, ᱤᱧᱟᱹᱜ ᱵᱤᱪᱟᱹᱨ ᱛᱮᱫᱚ, ᱡᱮ ᱡᱟᱦᱟᱸ ᱨᱮ ᱡᱚᱱᱢᱚ ᱠᱷᱚᱡ ᱜᱩᱡᱩᱜ ᱫᱷᱟᱹᱨᱤᱡ ᱵᱤᱵᱷᱤᱱᱱᱚ ᱠᱨᱤᱭᱟ ᱠᱚᱨᱢᱚ, ᱵᱚᱸᱜᱟ ᱵᱩᱨᱩ, ᱚᱱᱟ ᱵᱚᱸᱜᱟ ᱵᱩᱨᱩ ᱨᱮᱭᱟᱜ ᱚᱠᱚᱭᱴᱟᱜ ᱵᱚᱸᱜᱟ ᱵᱚᱱ ᱵᱚᱸᱜᱟᱣᱟᱭ ᱠᱟᱱᱟ, ᱩᱱᱤ ᱵᱚᱸᱜᱟ ᱪᱮᱫᱟᱜ ᱵᱚᱱ ᱵᱚᱸᱜᱟᱣᱟᱭ ᱠᱟᱱᱟ, ᱥᱮ ᱵᱚᱸᱜᱟ ᱨᱮᱭᱟᱜ ᱥᱟᱯᱟᱵ ᱠᱚ ᱪᱮᱫᱟᱜ ᱚᱱᱠᱟ, ᱮᱢᱟᱱ ᱛᱮᱭᱟᱜ ᱫᱚ ᱵᱟᱹᱱᱩᱜᱼᱟ᱾ ᱴᱷᱤᱠ᱾ ᱱᱚᱣᱟ ᱠᱚ ᱡᱤᱱᱤᱥ ᱫᱚ ᱵᱟᱹᱱᱩᱜᱼᱟ᱾ ᱟᱫᱚ ᱛᱟᱦᱚᱞᱮ ᱪᱤᱠᱟᱹᱛᱮ ᱫᱷᱚᱨᱚᱢ ᱯᱩᱛᱷᱤ ᱚᱱᱟ ᱫᱚᱵᱚᱱ ᱢᱮᱱᱟ? ᱠᱟᱛᱷᱟ ᱫᱚ ᱴᱷᱤᱠ ᱜᱮᱭᱟ᱾ ᱟᱫᱚ ᱟᱠᱚᱣᱟᱜ ᱦᱤᱥᱟᱹᱵ ᱨᱮᱫᱚ ᱚᱠᱟ ᱞᱮᱠᱟ ᱠᱟᱛᱮ ᱠᱚ ᱦᱤᱥᱟᱹᱵᱮᱫ ᱛᱮ, ᱚᱱᱟ ᱛᱮᱜᱮ ᱞᱟᱹᱭ ᱵᱟᱲᱟ ᱫᱚ ᱦᱩᱭᱩᱜ ᱠᱟᱱ ᱜᱮᱭᱟ᱾ ᱫᱷᱚᱨᱚᱢ ᱯᱩᱛᱷᱤ ᱟᱠᱚ ᱫᱚᱠᱚ ᱢᱮᱱᱮᱫ ᱨᱮᱦᱚᱸ, ᱠᱤᱱᱛᱩ ᱫᱷᱚᱨᱚᱢ ᱯᱩᱛᱷᱤ ᱨᱮᱱᱟᱜ ᱫᱚᱨᱡᱟ ᱫᱚ ᱵᱟᱭ ᱧᱟᱢ ᱫᱟᱲᱮᱭᱟᱜᱼᱟ, ᱧᱮᱞᱚᱜ ᱠᱟᱱᱟ᱾ ᱟᱪᱪᱷᱟ, 3 ᱱᱚᱢᱵᱚᱨ ᱡᱩᱠᱛᱤ ᱨᱤᱧ ᱦᱤᱡᱩᱜ ᱠᱟᱱᱟ᱾ ᱥᱟᱵ ᱢᱮ, ᱥᱟᱨᱱᱟ ᱥᱟᱱᱛᱟᱲ ᱦᱚᱸᱠᱚ ᱞᱟᱹᱭᱚᱜ ᱠᱟᱱᱟ᱾ ᱟᱨ ᱥᱟᱱᱛᱟᱲ ᱟᱨᱚ ᱵᱟᱨ ᱥᱨᱮᱱᱤ ᱨᱮᱠᱚ ᱵᱷᱟᱜᱽ ᱟᱠᱟᱱᱟ, ᱥᱟᱨᱱᱟ ᱥᱟᱱᱛᱟᱲ᱾ ᱢᱤᱫᱴᱤᱡ ᱫᱚ ᱦᱟᱺᱰᱤ ᱪᱚᱰᱚᱨ ᱥᱟᱨᱱᱟ ᱟᱨ ᱢᱤᱫᱴᱤᱡ ᱫᱚ ᱫᱟᱜ ᱪᱚᱰᱚᱨ ᱥᱟᱨᱱᱟ᱾ ᱟᱫᱚ ᱚᱱᱟ ᱦᱤᱛᱟᱹᱞ ᱫᱚ ᱚᱠᱟᱴᱟᱜ ᱥᱟᱨᱱᱟ ᱨᱮᱭᱟᱜ ᱫᱷᱚᱨᱚᱢ ᱯᱩᱛᱷᱤ ᱠᱟᱱᱟ? ᱦᱮᱸ, ᱱᱚᱣᱟ ᱦᱚᱸ, ᱱᱚᱣᱟ ᱢᱟ, ᱱᱚᱣᱟ ᱟᱵᱚ ᱦᱚᱲ ᱦᱚᱯᱚᱱ ᱵᱷᱤᱛᱤᱨ ᱨᱮᱱᱟᱜ ᱠᱟᱛᱷᱟ ᱨᱚᱲ ᱮᱱᱟ᱾ ᱦᱮᱸ? ᱦᱮᱸ᱾ ᱮᱨ ᱯᱚᱨᱮ ᱦᱚᱸ ᱢᱮᱱᱟᱜ ᱠᱚᱣᱟ ᱦᱳ, ᱞᱟᱲᱠᱟ, ᱢᱟᱦᱞᱮ, ᱢᱩᱱᱰᱟᱹ, ᱠᱷᱟᱲᱭᱟ, ᱳᱨᱟᱝ, ᱠᱩᱬᱵᱤ᱾ ᱠᱩᱬᱵᱤ, ᱢᱟᱦᱟᱛᱚ, ᱱᱤᱛᱚᱜ ᱫᱚ ᱢᱟᱦᱟᱛᱚ ᱦᱚᱸᱠᱚ ᱢᱮᱱᱫᱟ ᱥᱟᱨᱱᱟ ᱫᱷᱚᱨᱚᱢ ᱫᱚ ᱟᱞᱮᱭᱟᱜ ᱠᱟᱱᱟ, ᱵᱟᱠᱚ ᱞᱟᱹᱭᱫᱟ ᱟᱹᱫᱤᱵᱟᱹᱥᱤᱭᱟᱜ ᱠᱟᱱᱟ᱾ ᱦᱮᱸ, ᱞᱟᱹᱭ ᱫᱟᱠᱚ ᱟᱞᱮᱭᱟᱜ ᱠᱟᱱᱟ᱾ ᱦᱳᱭ᱾ ᱟᱫᱚ ᱛᱟᱦᱞᱮ ᱡᱟᱦᱟᱸ ᱨᱮ ᱛᱟᱢ ᱩᱱᱟᱹᱜ ᱜᱟᱱ ᱜᱳᱥᱴᱤ ᱟᱛᱮ ᱢᱤᱫᱴᱤᱡ ᱫᱷᱚᱨᱚᱢ ᱯᱩᱛᱷᱤ᱾ ᱟᱫᱚ ᱚᱱᱟ ᱫᱷᱚᱨᱚᱢ ᱯᱩᱛᱷᱤ ᱫᱚ ᱟᱢᱟᱜ ᱩᱱᱠᱩ ᱩᱱᱟᱹᱜ ᱜᱟᱱ ᱟᱹᱫᱤᱵᱟᱹᱥᱤᱭᱟᱜ ᱡᱟᱱᱟᱢ ᱠᱷᱚᱡ ᱜᱩᱡᱩᱜ ᱫᱷᱟᱹᱨᱤᱡ ᱡᱟᱦᱟᱸ ᱠᱟᱡᱽ ᱠᱚᱨᱢᱚ ᱢᱮᱱᱟᱜ ᱛᱟᱵᱚᱱ ᱥᱮ ᱠᱟᱹᱢᱤ ᱦᱚᱨᱟ ᱠᱚ ᱢᱮᱱᱟᱜ ᱛᱟᱵᱚᱱ, ᱟᱨ ᱵᱚᱸᱜᱟ ᱵᱩᱨᱩ ᱠᱚ ᱢᱮᱱᱟᱜ ᱠᱚ, ᱵᱚᱸᱜᱟ ᱵᱩᱨᱩ ᱴᱷᱟᱶ ᱠᱚ ᱢᱮᱱᱟᱜ ᱛᱟᱵᱚᱱ, ᱢᱟᱱᱛᱟᱨ ᱥᱮ ᱵᱟᱠᱷᱮᱲ ᱢᱮᱱᱟᱜ ᱛᱟᱵᱚᱱ, ᱟᱫᱚ ᱚᱠᱟᱴᱟᱜ ᱵᱷᱟᱥᱟ ᱵᱚᱱ ᱯᱨᱚᱭᱳᱜᱟ? ᱮᱠᱫᱚᱢ ᱠᱟᱛᱷᱟ᱾ ᱚᱠᱟᱴᱟᱜ ᱵᱷᱟᱥᱟ ᱛᱮ ᱵᱟᱠᱷᱮᱲᱟᱵᱚᱱ? ᱟᱫᱚ ᱱᱟᱦᱟᱜ ᱠᱚ ᱢᱮᱱᱟ ᱟᱹᱫᱤᱵᱟᱹᱥᱤ ᱵᱷᱟᱥᱟ ᱛᱮᱵᱚᱱ ᱵᱟᱠᱷᱮᱲᱟ, ᱟᱹᱫᱤᱵᱟᱹᱥᱤ ᱠᱟᱱᱟ ᱵᱚᱱ, ᱟᱹᱫᱤᱵᱟᱹᱥᱤ ᱵᱷᱟᱥᱟ ᱛᱮ᱾ ᱟᱫᱚ ᱟᱹᱫᱤᱵᱟᱹᱥᱤ ᱵᱷᱟᱥᱟ ᱫᱚ ᱠᱤ ᱟᱹᱫᱤᱵᱟᱹᱥᱤ ᱫᱚ ᱢᱮᱱᱛᱮ ᱫᱚ ᱠᱳᱱᱳ ᱵᱷᱟᱥᱟ ᱢᱮᱱᱟᱜᱼᱟ? ᱵᱮᱱᱟᱣ ᱟᱠᱚ ᱡᱟᱹᱱᱤᱡ᱾ ᱥᱟᱵ ᱢᱮ, ᱚᱱᱟ ᱵᱳᱭ ᱴᱨᱟᱱᱥᱞᱮᱴ ᱮᱱᱟ ᱵᱤᱵᱷᱤᱱᱱᱚ ᱵᱷᱟᱥᱟ ᱛᱮ᱾ ᱦᱮᱸ, ᱦᱮᱸ, ᱦᱮᱸ᱾ ᱵᱷᱟᱥᱟ ᱫᱚᱢ ᱴᱨᱟᱱᱥᱞᱮᱴ ᱫᱟᱲᱮᱭᱟᱜᱼᱟ᱾ ᱢᱮᱱᱠᱷᱟᱱ ᱟᱢᱟᱜ ᱡᱟᱦᱮᱨ ᱛᱷᱟᱱ ᱟᱨ ᱢᱩᱱᱰᱟᱹ ᱳᱨᱟᱝ ᱠᱚᱣᱟᱜ ᱫᱚ ᱥᱟᱨᱱᱟ ᱥᱛᱷᱚᱞ᱾ ᱟᱫᱚ ᱵᱟᱱᱟᱨ ᱜᱮ ᱢᱤᱫ ᱜᱮᱭᱟ ᱠᱤ? ᱵᱟᱝ ᱛᱚ, ᱵᱟᱝ ᱢᱤᱫᱚᱜᱼᱟ᱾ ᱠᱟᱨᱚᱱ ᱟᱢᱟᱜ ᱡᱟᱦᱮᱨ ᱥᱛᱷᱚᱞ ᱨᱮᱫᱚ ᱠᱷᱚᱸᱰ ᱮᱢ ᱵᱮᱱᱟᱣᱟ᱾ ᱡᱟᱦᱮᱨ ᱮᱨᱟ, ᱢᱟᱨᱟᱝ ᱵᱩᱨᱩ, ᱫᱷᱚᱨᱚᱢ, ᱢᱚᱬᱮ ᱠᱚ, ᱛᱩᱨᱩᱭ ᱠᱚ, ᱱᱩᱠᱩᱢ ᱵᱚᱸᱜᱟ ᱟᱠᱚᱣᱟ᱾ ᱥᱟᱨᱱᱟ ᱥᱛᱷᱚᱞ ᱨᱮᱫᱚ ᱚᱠᱚᱭᱮᱢ ᱵᱚᱸᱜᱟᱣᱟᱭᱟ? ᱡᱮ ᱥᱟᱨᱱᱟ ᱢᱟᱭᱟ᱾ ᱟᱫᱚ ᱥᱟᱨᱱᱟ ᱜᱮ ᱡᱩᱫᱤ ᱫᱷᱚᱨᱚᱢ ᱨᱮᱭᱟᱜ ᱧᱩᱛᱩᱢ ᱟᱢᱟᱜ ᱦᱩᱭᱩᱜᱼᱟ, ᱛᱟᱦᱞᱮ ᱫᱷᱚᱨᱚᱢ ᱨᱮᱱ ᱵᱚᱸᱜᱟ ᱥᱟᱨᱱᱟ ᱢᱟᱭᱟ ᱫᱚ ᱪᱮᱫᱟᱜ ᱵᱟᱢ ᱵᱚᱸᱜᱟᱣᱟᱭᱟ? ᱮᱠᱫᱚᱢ, ᱱᱚᱣᱟ ᱫᱚ ᱡᱚᱛᱷᱟᱛ ᱠᱟᱛᱷᱟ ᱠᱟᱱᱟ᱾ ᱟᱢ ᱡᱟᱦᱟᱸ ᱧᱩᱛᱩᱢ ᱛᱮ ᱫᱷᱚᱨᱚᱢ ᱛᱟᱢ, ᱟᱨ ᱩᱱᱤ ᱜᱮ ᱵᱟᱢ ᱵᱚᱸᱜᱟᱣᱟᱭᱟ᱾ ᱟᱫᱚ ᱛᱟᱦᱞᱮ ᱱᱚᱰᱮ ᱢᱤᱫᱴᱤᱡ ᱠᱩᱠᱞᱤ ᱱᱟᱦᱟᱜ ᱨᱟᱠᱟᱵ ᱫᱟᱞᱟᱝ ᱥᱮ ᱟᱸᱡᱚᱢ ᱵᱟᱲᱟ ᱦᱩᱭ ᱟᱠᱟᱱᱟ᱾ ᱥᱟᱨᱱᱟ ᱦᱚᱲ, ᱡᱟᱦᱟᱸᱭ ᱟᱵᱚ ᱦᱚᱲ ᱦᱚᱯᱚᱱ ᱠᱚᱜᱮ ᱥᱟᱨᱱᱟ ᱠᱚ ᱞᱟᱹᱭᱮᱫ ᱛᱟᱵᱚᱱᱟ, ᱩᱱᱠᱩ ᱠᱚ ᱢᱮᱱᱫᱟ, "ᱟᱨᱮ ᱵᱟᱵᱟ, ᱫᱷᱚᱨᱚᱢ ᱧᱩᱛᱩᱢ ᱛᱮᱫ ᱨᱮ ᱵᱷᱮᱜᱟᱨ, ᱠᱟᱹᱢᱤ ᱠᱚᱢᱟ ᱢᱤᱫ ᱜᱮᱛᱟᱵᱚᱱ᱾" ᱟᱫᱚ ᱛᱟᱦᱞᱮ ᱱᱚᱜᱼᱚᱭ ᱱᱤᱛᱚᱜ ᱡᱟᱦᱟᱸ ᱜᱟᱞᱢᱟᱨᱟᱣ ᱛᱮᱞᱟᱝ ᱧᱟᱢ ᱠᱮᱫᱟ, ᱱᱚᱰᱮ ᱢᱟ ᱠᱟᱹᱢᱤ ᱠᱚᱦᱚᱸ ᱵᱷᱮᱜᱟᱨᱚᱜ ᱠᱟᱱ ᱫᱚ, ᱵᱚᱸᱜᱟ ᱵᱩᱨᱩ ᱠᱚᱦᱚᱸ ᱵᱷᱮᱜᱟᱨᱚᱜ ᱠᱟᱱ ᱫᱚ᱾ ᱵᱷᱮᱜᱟᱨᱚᱜ ᱛᱮ ᱵᱟᱫᱽᱫᱷᱚᱜᱼᱟ᱾ ᱟᱫᱚ ᱛᱟᱦᱞᱮ ᱩᱱᱠᱩ ᱦᱚᱲ ᱠᱚ ᱞᱟᱹᱭᱮᱫ ᱫᱚ, ᱥᱟᱹᱨᱤ ᱫᱷᱚᱨᱚᱢ ᱨᱮᱱᱟᱜ ᱵᱚᱸᱜᱟ ᱵᱩᱨᱩ ᱠᱟᱹᱢᱤ ᱦᱚᱨᱟ ᱠᱚᱦᱚᱸ ᱤᱱᱠᱟᱹ ᱢᱤᱫ ᱜᱮᱭᱟ᱾ ᱠᱮᱵᱚᱞ ᱧᱩᱛᱩᱢ ᱨᱮᱜᱮ ᱵᱚᱱ ᱨᱟᱯᱟᱪᱟᱜ ᱠᱟᱱᱟ᱾ ᱟᱫᱚ ᱧᱩᱛᱩᱢ ᱫᱚ ᱡᱟᱦᱟᱸᱭᱮᱱ ᱜᱮ, ᱟᱵᱚ ᱫᱚ ᱥᱟᱨᱱᱟ ᱜᱮᱵᱚᱱ ᱞᱟᱹᱭᱟ, ᱱᱚᱝᱠᱟ ᱢᱤᱫᱴᱟᱝ ᱱᱟᱦᱟᱜ ᱧᱮᱞᱚᱜ ᱠᱟᱱᱟ᱾ ᱛᱟᱦᱚᱞᱮ ᱱᱩᱠᱩ ᱛᱚ ᱵᱷᱩᱞ᱾ ᱦᱮᱸ, ᱢᱟ ᱞᱟᱹᱭ ᱢᱮ᱾ ᱛᱟᱦᱚᱞᱮ ᱛᱚ ᱵᱷᱩᱞ ᱠᱟᱛᱷᱟ ᱠᱚ ᱞᱟᱹᱭ ᱥᱚᱫᱚᱨ ᱟᱵᱚᱱ ᱠᱟᱱᱟ, ᱮᱲᱮ ᱠᱟᱛᱷᱟ ᱠᱚ ᱞᱟᱹᱭ ᱥᱚᱫᱚᱨ ᱟᱵᱚᱱ ᱠᱟᱱᱟ᱾ ᱦᱮᱸ, ᱱᱚᱣᱟ ᱫᱚ ᱮᱠᱫᱚᱢ ᱥᱟᱨᱟᱥᱟᱨ ᱮᱲᱮ ᱠᱟᱛᱷᱟ ᱜᱮ᱾ ᱪᱮᱫᱟᱜ ᱥᱮ ᱟᱢ ᱥᱟᱨᱱᱟ ᱢᱟᱭᱟᱢ ᱧᱩᱛᱩᱢ ᱛᱮ ᱡᱩᱫᱤ, ᱫᱷᱚᱨᱚᱢ ᱧᱩᱛᱩᱢ ᱡᱩᱫᱤ ᱥᱟᱨᱱᱟ ᱦᱩᱭᱩᱜ ᱛᱟᱢᱟ, ᱥᱟᱨᱱᱟ ᱢᱟᱭᱟ ᱫᱚ ᱪᱮᱫᱟᱜ ᱵᱟᱢ ᱵᱚᱸᱜᱟᱣᱟᱭᱟ? ᱮᱠᱫᱚᱢ, ᱮᱠᱫᱚᱢ᱾ ᱛᱟᱨ 4 ᱱᱚᱢᱵᱚᱨ ᱯᱚᱭᱮᱱᱴ ᱥᱮ ᱯᱚᱨᱮ ᱨᱮᱭᱟᱜ ᱯᱚᱭᱮᱱᱴ ᱤᱧ ᱞᱟᱹᱭᱟᱢ ᱠᱟᱱᱟ᱾ ᱟᱢ ᱫᱤᱥᱟᱹᱭ ᱛᱟᱞᱟᱝ ᱢᱮ, ᱤᱧᱟᱹᱜ ᱱᱚᱣᱟ 3 ᱱᱟᱢᱵᱟᱨ ᱤᱧ ᱡᱩᱴᱤᱡ ᱟᱛᱟᱢᱟ᱾ ᱟᱪᱪᱷᱟ, ᱧᱮᱞ ᱢᱮ ᱦᱟᱸᱜ᱾ ᱦᱮᱸ᱾ ᱥᱟᱵ ᱢᱮ, ᱱᱩᱠᱩ ᱡᱟᱦᱟᱸᱭ ᱠᱚ ᱢᱮᱱ ᱞᱟᱹᱜᱤᱫᱚᱜ ᱠᱟᱱ, ᱫᱷᱚᱨᱚᱢ ᱢᱤᱫ ᱜᱮ, ᱧᱩᱛᱩᱢ ᱜᱮᱛᱚ ᱱᱚᱝᱠᱟ ᱦᱩᱭᱩᱜ ᱠᱟᱱᱟ, ᱟᱞᱟᱫᱟ᱾ ᱥᱟᱹᱨᱤ ᱟᱨ ᱥᱟᱨᱱᱟ ᱵᱚᱱ ᱨᱮᱯᱮᱡ ᱠᱟᱱᱟ᱾ ᱟᱫᱚ ᱥᱟᱨᱱᱟ ᱠᱷᱟᱱ ᱧᱮᱞ ᱢᱮ ᱪᱮᱫ ᱚᱥᱩᱵᱤᱫᱷᱟ ᱦᱩᱭᱩᱜᱼᱟ᱾ ᱱᱚᱰᱮ ᱢᱤᱫᱴᱤᱡ ᱟᱹᱰᱤ ᱢᱟᱨᱟᱝ ᱚᱥᱩᱵᱤᱫᱷᱟ ᱦᱩᱭᱩᱜᱼᱟ᱾ ᱟᱹᱰᱤ ᱢᱟᱨᱟᱝ ᱚᱥᱩᱵᱤᱫᱷᱟ ᱫᱚ ᱪᱮᱫ ᱞᱮᱠᱟ? ᱥᱟᱞᱠᱷᱟᱱ ᱧᱮᱞᱮ ᱢᱮ, ᱢᱩᱱᱰᱟᱹ ᱵᱟᱹᱦᱩᱭ ᱫᱚᱦᱚ ᱠᱮᱫᱮᱭᱟ᱾ ᱟᱫᱚ ᱛᱟᱦᱚᱞᱮ ᱱᱚᱜᱼᱚᱭ ᱢᱤᱫᱴᱤᱡ ᱡᱟᱦᱟᱸᱭ ᱥᱟᱨᱱᱟ ᱫᱷᱚᱨᱚᱢᱮ ᱯᱨᱚᱪᱟᱨᱮᱫ ᱤᱭᱟᱹᱛᱮ, ᱫᱟᱜ ᱛᱮ, ᱫᱟᱜ ᱪᱚᱰᱚᱨ ᱥᱟᱨᱱᱟᱭ ᱞᱟᱹᱭᱚᱜ ᱠᱟᱱ᱾ ᱟᱫᱚ ᱱᱚᱜᱼᱚᱭ ᱱᱚᱰᱮ ᱢᱤᱫᱴᱤᱡ ᱯᱨᱚᱢᱟᱱ᱾ ᱟᱪᱪᱷᱟ᱾ ᱥᱟᱨᱱᱟ ᱵᱟᱹᱦᱩ, ᱢᱩᱱᱰᱟᱹ ᱵᱟᱹᱦᱩ ᱛᱟᱭ᱾ ᱟᱪᱪᱷᱟ, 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 ᱟᱪᱪᱷᱟ᱾ ᱛᱟᱦᱞᱮ ᱢᱩᱱᱰᱟᱹ ᱠᱚᱣᱟᱜ ᱥᱟᱨᱱᱟ ᱫᱷᱚᱨᱚᱢ, ᱛᱟᱦᱞᱮ ᱢᱟᱱᱮ ᱵᱟᱹᱦᱩ ᱢᱩᱱᱰᱟᱹ ᱛᱮᱫ ᱠᱚᱣᱟᱜ ᱦᱚᱸ ᱠᱟᱱᱟ ᱟᱨ ᱳᱨᱟᱝ ᱠᱚᱣᱟᱜ ᱦᱚᱸ ᱠᱟᱱᱟ᱾ ᱦᱮᱸ, ᱛᱚ ᱵᱟᱱᱟ ᱦᱚᱲᱟᱜ ᱜᱮ, ᱢᱟᱱᱮ ᱵᱟᱱᱟᱨ ᱡᱟᱹᱛᱟᱜ ᱠᱟᱱ ᱨᱮᱦᱚᱸ, ᱟᱡ, ᱢᱟᱱᱮ ᱱᱟᱹᱭᱦᱟᱹᱨ ᱯᱟᱦᱴᱟ ᱨᱮᱱᱟᱜ ᱫᱷᱚᱨᱚᱢ ᱠᱟᱱ ᱛᱟᱭᱟ᱾ ᱦᱮᱸ᱾ ᱦᱮᱸ, ᱟᱫᱚ ᱯᱟᱪᱷᱮ ᱚᱱᱟ ᱨᱮᱜᱮ ᱡᱳᱨᱮ ᱮᱢ ᱟᱠᱟᱫ ᱛᱮ, ᱢᱟᱱᱮ ᱱᱤᱡᱮ ᱴᱷᱮᱡ ᱦᱚᱸ ᱯᱨᱚᱛᱤᱥᱴᱷᱟᱭᱮᱫᱟᱭ ᱟᱨ ᱱᱤᱡᱮ ᱡᱟᱦᱟᱸ ᱥᱚᱢᱟᱡᱽ ᱨᱮᱱᱮ ᱞᱟᱹᱭᱟᱹᱜ ᱠᱟᱱᱟ, ᱟᱥᱚᱞ ᱨᱮ ᱠᱟᱱᱟᱭ ᱥᱮ ᱦᱟᱸᱜ ᱵᱟᱝ ᱠᱟᱱᱟᱭ, ᱚᱱᱟ ᱫᱚ ᱯᱨᱚᱥᱱᱚ ᱛᱟᱦᱮᱱ ᱠᱟᱱ ᱜᱮᱭᱟ᱾ ᱦᱮᱸ, ᱛᱟᱦᱞᱮ ᱟᱵᱚ ᱱᱚᱣᱟ ᱦᱚᱲ ᱦᱚᱯᱚᱱᱟᱜ ᱥᱚᱢᱟᱡᱽ ᱨᱮᱦᱚᱸ ᱚᱱᱟ ᱟᱭᱟᱜ ᱱᱟᱹᱭᱦᱟᱹᱨ ᱨᱮᱱᱟᱜ ᱫᱷᱚᱨᱚᱢᱮ ᱯᱨᱚᱛᱤᱥᱴᱷᱟ ᱞᱟᱹᱜᱤᱫᱚᱜ ᱠᱟᱱ ᱞᱮᱠᱟ ᱧᱮᱞᱚᱜ ᱠᱟᱱ ᱫᱚ᱾ ᱦᱮᱸ, ᱟᱫᱚ ᱟᱨ ᱢᱤᱫᱴᱤᱡ ᱧᱮᱞ ᱢᱮ, ᱚᱱᱠᱟᱱᱟᱜ ᱩᱫᱟᱦᱚᱨᱚᱱ᱾ ᱥᱟᱵ ᱢᱮ ᱯᱚᱭᱨᱟᱱᱤ ᱥᱚᱨᱮᱱ᱾ ᱥᱚᱨᱮᱱ, ᱦᱮᱸ, ᱦᱮᱸ᱾ ᱥᱟᱱᱛᱟᱲ ᱴᱷᱮᱱᱮ ᱡᱟᱶᱟᱭ ᱞᱮᱱᱟ, ᱥᱟᱱᱛᱟᱲ᱾